ᱜᱮ ᱤᱧᱟᱹᱜ ᱫᱩᱞᱟᱹᱲᱮ ᱨᱮᱡ ᱟᱠᱟᱫᱤᱧ, ᱩᱱᱤ ᱱᱚᱣᱟ ᱫᱷᱟᱹᱨᱛᱤ ᱨᱮ ᱡᱟᱦᱟᱸ ᱠᱚᱱᱟ ᱨᱮᱜᱮ ᱩᱠᱩ ᱠᱚ ᱥᱮᱸᱫᱽᱨᱟ ᱩᱰᱩᱠ ᱠᱟᱛᱮᱧ ᱜᱚᱡ ᱜᱤᱰᱤ ᱠᱟᱭᱟ ᱩᱱᱤ ᱫᱚ᱾ ᱛᱚ ᱦᱮᱸ ᱜᱟᱛᱮ ᱠᱚ, ᱱᱚᱣᱟ ᱮᱦᱚᱵ ᱨᱮ ᱢᱤᱫᱴᱮᱱ ᱵᱷᱤᱰᱤᱭᱳ ᱠᱞᱤᱯ ᱵᱚᱱ ᱧᱮᱞ ᱠᱮᱜᱼᱟ᱾ ᱱᱚᱣᱟ ᱵᱷᱤᱰᱤᱭᱳ ᱠᱞᱤᱯ ᱛᱮᱵᱚᱱ ᱵᱟᱲᱟᱭ ᱫᱟ ᱡᱟᱦᱟᱸ ᱫᱚ ᱛᱮᱦᱮᱧ ᱫᱚ ᱚᱨᱡᱩᱱ ᱯᱷᱤᱞᱢ ᱡᱟᱦᱟᱸ ᱵᱚᱱ ᱧᱮᱞ ᱞᱮᱫ, ᱟᱹᱰᱤ ᱢᱚᱡᱽ ᱵᱮᱱᱟᱣ ᱞᱮᱱ, ᱥᱩᱯᱟᱨ ᱰᱩᱯᱟᱨ ᱵᱮᱱᱟᱣ ᱞᱮᱱ᱾ ᱥᱟᱶᱛᱮ ᱱᱚᱣᱟ ᱚᱨᱡᱩᱱ ᱯᱷᱤᱞᱢ ᱨᱮ ᱟᱹᱰᱤ ᱢᱚᱡᱽ ᱟᱵᱚ ᱠᱚᱣᱟᱜ ᱫᱩᱞᱟᱹᱲ ᱛᱟᱦᱮᱸ ᱠᱟᱱᱟ, ᱟᱹᱰᱤ ᱢᱚᱡᱽ ᱵᱚᱱ ᱥᱟᱯᱳᱨᱴ ᱛᱟᱦᱮᱸ ᱱᱚᱣᱟ ᱚᱨᱡᱩᱱ ᱯᱷᱤᱞᱢ᱾ ᱥᱟᱶᱛᱮ ᱱᱚᱣᱟ ᱚᱨᱡᱩᱱ ᱯᱷᱤᱞᱢ ᱧᱮᱞ ᱠᱟᱛᱮ ᱜᱮ ᱥᱮ ᱱᱚᱣᱟ ᱨᱮᱭᱟᱜ ᱥᱟᱯᱳᱨᱴ ᱧᱮᱞ ᱠᱟᱛᱮ ᱜᱮ, ᱢᱮᱛᱟᱜ ᱢᱮ ᱨᱟᱡᱽ ᱫᱟ ᱟᱵᱚ ᱱᱚᱣᱟ ᱜᱚᱰᱰᱟ ᱡᱮᱞᱟ ᱥᱮᱫ ᱠᱷᱚᱱ ᱡᱟᱦᱟᱸᱭ ᱚᱨᱡᱩᱱ ᱯᱷᱤᱞᱢ ᱮ ᱵᱮᱱᱟᱣ ᱟᱠᱟᱫ ᱛᱟᱵᱚᱱ, ᱨᱟᱡᱽ ᱫᱟᱭ ᱜᱚᱴᱟ ᱠᱮᱫᱟ ᱡᱟ ᱵᱟᱝ ᱫᱚ ᱥᱮ ᱟᱵᱚ ᱠᱚᱣᱟᱜ ᱠᱚᱢᱮᱱᱴ ᱥᱮᱫ ᱛᱮ ᱵᱟᱲᱟᱭ ᱠᱮᱫᱟ ᱱᱚᱣᱟ ᱯᱷᱤᱞᱢ ᱫᱚ ᱟᱨᱦᱚᱸ ᱟᱹᱜᱩ ᱡᱟᱹᱨᱩᱲ ᱠᱟᱱᱟ, 2 ᱵᱮᱱᱟᱣ ᱡᱟᱹᱨᱩᱲ ᱠᱟᱱᱟ᱾ ᱚᱱᱟᱛᱮ ᱨᱟᱡᱽ ᱫᱟᱭ ᱜᱚᱴᱟ ᱠᱮᱫᱟ ᱡᱟᱦᱟᱸ ᱫᱚ ᱱᱚᱣᱟ ᱨᱮ ᱚᱨᱡᱩᱱ 2 ᱯᱷᱤᱞᱢ, ᱮᱴᱟᱜ ᱚᱨᱡᱩᱱ 2 ᱯᱷᱤᱞᱢ ᱵᱮᱱᱟᱣ ᱨᱮᱭᱟᱜ ᱠᱳᱥᱤᱥ ᱠᱮᱫᱟ᱾ ᱛᱚ ᱯᱷᱟᱭᱱᱟᱞᱤ ᱜᱟᱛᱮ ᱠᱚ, 2 ᱥᱟᱞ ᱢᱮᱦᱱᱚᱛ ᱠᱟᱛᱮ ᱟᱵᱚ ᱠᱚ ᱛᱟᱞᱟᱨᱮ ᱚᱨᱡᱩᱱ 2 ᱯᱷᱤᱞᱢ ᱠᱚ ᱵᱮᱱᱟᱣ ᱨᱮᱰᱤ ᱠᱮᱫᱟ᱾ ᱟᱨ ᱥᱟᱶᱛᱮ ᱜᱟᱛᱮ ᱠᱚ ᱵᱟᱲᱟᱭ ᱠᱟᱱᱟ ᱡᱟᱦᱟᱸ ᱫᱚ ᱚᱨᱡᱩᱱ ᱯᱷᱤᱞᱢ ᱨᱮ ᱪᱮᱫ ᱞᱮᱠᱟ ᱥᱟᱯᱳᱨᱴ ᱟᱨ ᱜᱚᱲᱚ ᱠᱚ ᱮᱢᱟᱜ ᱛᱟᱦᱮᱱᱟ, ᱥᱟᱶᱛᱮ ᱩᱱᱠᱩ ᱦᱚᱸ ᱟᱹᱰᱤ ᱢᱚᱡᱽ ᱠᱚ ᱢᱮᱦᱱᱚᱛ ᱞᱮᱫᱟ ᱟᱨ ᱟᱹᱰᱤ ᱢᱚᱡᱽ ᱱᱚᱣᱟ ᱚᱨᱡᱩᱱ ᱯᱷᱤᱞᱢ ᱠᱚ ᱵᱮᱱᱟᱣ ᱞᱮᱫ ᱛᱟᱵᱚᱱ᱾ ᱥᱟᱶᱛᱮ ᱱᱚᱣᱟ ᱚᱨᱡᱩᱱ 2 ᱯᱷᱤᱞᱢ ᱦᱚᱸ ᱱᱚᱝᱠᱟ ᱜᱮ ᱫᱟᱢᱫᱟᱨ ᱵᱮᱱᱟᱣ ᱠᱟᱱᱟ, ᱥᱩᱯᱟᱨ ᱰᱩᱯᱟᱨ ᱵᱮᱱᱟᱣ ᱠᱟᱱᱟ, ᱪᱮᱫᱟᱜ ᱥᱮ ᱱᱚᱣᱟ ᱨᱮ ᱟᱹᱰᱤ ᱢᱚᱡᱽ ᱢᱚᱡᱽ ᱠᱟᱞᱟᱠᱟᱨ ᱢᱮᱱᱟᱜ ᱠᱚ᱾ ᱥᱟᱶᱛᱮ ᱱᱤᱭᱟᱹ ᱫᱷᱟᱣ ᱢᱟ ᱟᱨᱦᱚᱸ ᱵᱟᱨᱦᱮ ᱠᱷᱚᱱ ᱠᱚ ᱦᱮᱡ ᱟᱠᱟᱱ ᱰᱟᱭᱨᱮᱠᱴᱚᱨ ᱠᱚ ᱥᱮ ᱢᱮᱛᱟᱜ ᱢᱮ ᱠᱮᱢᱮᱨᱟᱢᱮᱱ ᱠᱚ, ᱥᱟᱶᱛᱮ ᱟᱹᱰᱤ ᱢᱚᱡᱽ ᱜᱮ ᱯᱟᱥᱮᱡ ᱱᱚᱣᱟ ᱯᱷᱤᱞᱢ ᱦᱚᱸ ᱵᱮᱱᱟᱣ ᱠᱟᱱᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱵᱚᱱ ᱵᱟᱲᱟᱭᱟ ᱡᱟᱦᱟᱸ ᱫᱚ ᱨᱟᱡᱽ ᱫᱟ ᱟᱨ ᱢᱟᱥᱩᱢ ᱥᱤᱝ ᱱᱚᱣᱟ ᱨᱮ ᱦᱤᱨᱳᱭᱤᱱ ᱠᱟᱱᱟ ᱠᱤᱱ, ᱦᱤᱨᱳ ᱟᱨ ᱦᱤᱨᱳᱭᱤᱱ ᱠᱟᱱᱟ ᱠᱤᱱ᱾ ᱟᱨ ᱛᱚᱵᱮ ᱩᱱᱠᱤᱱᱟᱜ ᱢᱚᱪᱟ ᱠᱷᱚᱱ ᱛᱮᱦᱮᱧ ᱵᱚᱱ ᱵᱟᱲᱟᱭᱟ ᱡᱟᱦᱟᱸ ᱫᱚ ᱛᱮᱦᱮᱧ ᱱᱚᱣᱟ ᱵᱷᱤᱰᱤᱭᱳ ᱦᱚᱛᱮ ᱛᱮᱵᱚᱱ ᱵᱟᱲᱟᱭ ᱠᱟᱱ ᱡᱟᱦᱟᱸ ᱫᱚ ᱚᱨᱡᱩᱱ 2 ᱯᱷᱤᱞᱢ ᱨᱮᱭᱟᱜ ᱛᱷᱟᱢᱵᱱᱮᱞ ᱢᱮᱛᱟᱜ ᱢᱮ ᱯᱷᱳᱴᱳ ᱥᱮ ᱵᱮᱱᱟᱨ ᱠᱚ ᱨᱤᱞᱤᱡᱽ ᱫᱟ ᱥᱮ ᱱᱚᱣᱟ ᱩᱫᱽᱜᱷᱟᱴᱚᱱ ᱦᱩᱭᱱᱟ᱾ ᱛᱚ ᱱᱚᱣᱟ ᱫᱮᱞᱟ ᱩᱫᱽᱜᱷᱟᱴᱚᱱ ᱵᱷᱤᱰᱤᱭᱳ ᱵᱚᱱ ᱧᱮᱞ ᱠᱟᱜ ᱜᱮ, ᱥᱟᱶᱛᱮ ᱨᱟᱡᱽ ᱫᱟᱣᱟᱜ ᱢᱚᱪᱟ ᱥᱮᱫ ᱵᱚᱱ ᱟᱸᱡᱚᱢᱟ ᱱᱚᱣᱟ ᱫᱷᱚᱢᱟ ᱯᱷᱤᱞᱢ ᱪᱮᱫ ᱞᱮᱠᱟ ᱵᱮᱱᱟᱣ ᱟᱠᱟᱱᱟ ᱟᱨ ᱛᱤᱥᱚᱜ ᱱᱚᱣᱟ ᱯᱷᱤᱞᱢ ᱨᱤᱞᱤᱡᱚᱜᱼᱟ ᱢᱮᱱᱛᱮ ᱥᱮ ᱱᱚᱣᱟ ᱨᱮᱭᱟᱜ ᱴᱨᱮᱞᱟᱨ ᱵᱷᱤᱰᱤᱭᱳ ᱛᱤᱥ ᱵᱚᱱ ᱧᱮᱞ ᱧᱟᱢᱟ᱾ ᱫᱮᱞᱟ ᱛᱚᱵᱮ ᱵᱤᱱᱟᱹ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱜᱮ ᱟᱨ ᱵᱚᱱ ᱧᱮᱞ ᱠᱟᱜ ᱜᱮ᱾ ᱟᱨ ᱛᱚ ᱱᱚᱜᱼᱚᱭ ᱜᱟᱛᱮ ᱠᱚ, ᱱᱚᱜᱼᱚᱭ ᱧᱮᱞ ᱫᱟᱲᱮᱭᱟᱜ ᱠᱟᱱᱟ ᱯᱮ ᱚᱨᱡᱩᱱ 2 ᱯᱷᱤᱞᱢ ᱨᱮᱭᱟᱜ ᱯᱳᱥᱴᱟᱨ ᱛᱮᱦᱮᱧ ᱫᱚ ᱩᱫᱽᱜᱷᱟᱴᱚᱱ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱠᱷᱟᱛᱟᱨᱱᱟᱠ ᱯᱳᱥᱴᱟᱨ ᱧᱮᱞᱚᱜ ᱠᱟᱱᱟ᱾ ᱟᱨ ᱱᱚᱣᱟ ᱯᱷᱤᱞᱢ ᱦᱚᱸ ᱯᱟᱥᱮᱡ ᱟᱹᱰᱤ ᱠᱷᱟᱛᱟᱨᱱᱟᱠ ᱟᱨ ᱟᱹᱰᱤ ᱫᱟᱢᱫᱟᱨ ᱜᱮ ᱛᱟᱦᱮᱱᱟ, ᱟᱹᱰᱤ ᱢᱚᱡᱽ ᱜᱮ ᱯᱟᱥᱮᱡ ᱢᱮᱱᱟᱜᱼᱟ᱾ ᱧᱮᱞ ᱠᱟᱛᱮ ᱵᱚᱱ तो सबको प्रणाम, जोहार। हम लोग बहुत खुश हैं, आज पोस्टर रिलीज हुआ है, आप लोग देख सकते हैं कैसे कोशिश कर रहे हैं हम लोग कि फिल्म बहुत ही अच्छी बने और चाहेंगे कि जिस तरह अर्जुन को सफलता मिली थी, अर्जुन 2 को भी उससे ज़्यादा सफलता मिले। रिलीज कब होने वाली है ये फिल्म आपकी? कोशिश हमारी यही है कि दिसंबर लास्ट में रिलीज कर दें हमारी। ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱢᱚᱡᱽ ᱜᱮ ᱢᱮᱱᱟᱜ ᱯᱮᱭᱟ᱾ ᱛᱤᱦᱤᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱡᱮᱭᱥᱮ ᱠᱤ ᱵᱚᱱ ᱵᱟᱲᱟᱭ ᱠᱟᱱ ᱜᱟᱛᱮ ᱠᱚ, ᱱᱚᱜᱼᱚᱭ ᱞᱟᱦᱟ ᱨᱮᱵᱚᱱ ᱧᱮᱞ ᱞᱮᱫ ᱛᱟᱦᱮᱸᱫ ᱨᱟᱡᱽ ᱫᱟᱣᱟᱜ ᱯᱷᱤᱞᱢ, ᱡᱟᱦᱟᱸ ᱫᱚ ᱟᱨᱡᱩᱱ ᱯᱷᱤᱞᱢ, ᱱᱚᱣᱟ ᱨᱮ ᱟᱹᱰᱤ ᱢᱚᱡᱽ ᱠᱚ ᱵᱮᱱᱟᱣ ᱟᱠᱟᱫ ᱛᱟᱦᱮᱸᱫ᱾ ᱥᱟᱶᱛᱮ ᱱᱚᱣᱟ ᱠᱷᱚᱱ ᱟᱨᱦᱚᱸ ᱦᱟᱴᱠᱮ ᱵᱮᱱᱟᱣ ᱟᱠᱟᱱ, ᱡᱟᱦᱟᱸ ᱫᱚ ᱥᱟᱣᱩᱛᱷ ᱠᱤ ᱥᱴᱟᱭᱤᱞ ᱨᱮ ᱱᱚᱣᱟ ᱯᱷᱤᱞᱢ ᱠᱚ ᱵᱮᱱᱟᱣ ᱟᱠᱟᱫ, ᱡᱟᱦᱟᱸ ᱫᱚ ᱟᱨᱡᱩᱱ 2 ᱯᱷᱤᱞᱢ ᱠᱚ ᱟᱹᱜᱩᱭᱮᱫ ᱛᱟᱵᱚᱱᱟ, ᱟᱵᱚ ᱠᱚ ᱛᱟᱞᱟ ᱨᱮᱠᱚ ᱧᱮᱞ ᱦᱚᱪᱚ ᱵᱚᱱ ᱞᱟᱹᱜᱤᱫ᱾ ᱥᱟᱶᱛᱮ ᱱᱚᱣᱟ ᱵᱚᱱ ᱵᱟᱲᱟᱭᱟ, ᱦᱤᱡᱩᱜ ᱠᱟᱱ ᱰᱤᱥᱮᱢᱵᱚᱨ ᱵᱷᱤᱛᱨᱤ ᱛᱮ ᱱᱚᱣᱟ ᱨᱮᱭᱟᱜ ᱴᱨᱮᱞᱟᱨ ᱵᱷᱤᱰᱤᱭᱳ ᱟᱹᱜᱩ ᱨᱮᱭᱟᱜ ᱠᱚ ᱠᱳᱥᱤᱥ ᱮᱫᱟ ᱟᱨ ᱟᱵᱚ ᱠᱚ ᱧᱮᱞ ᱦᱚᱪᱚ ᱵᱚᱱ ᱞᱟᱹᱜᱤᱫ᱾ ᱛᱚ ᱜᱟᱛᱮ ᱠᱚ ᱵᱟᱲᱟᱭ ᱜᱮᱭᱟ, ᱨᱟᱡᱽ ᱫᱟ ᱦᱚᱸ ᱱᱚᱣᱟ ᱜᱚᱰᱰᱟ ᱡᱮᱞᱟ ᱠᱷᱚᱱ ᱠᱚᱢ ᱫᱚ ᱵᱟᱹᱱᱩᱭᱟ, ᱪᱮᱫᱟᱜ ᱥᱮ ᱟᱹᱰᱤ ᱢᱚᱡᱽ ᱢᱚᱡᱽ ᱩᱱᱤ ᱦᱚᱸ ᱠᱳᱥᱤᱥ ᱛᱟᱦᱮᱱ ᱠᱟᱱ ᱛᱟᱭᱟ ᱟᱵᱚ ᱠᱚ ᱞᱟᱹᱜᱤᱫ ᱥᱮ ᱱᱚᱣᱟ ᱥᱚᱢᱟᱡᱽ ᱨᱮ ᱵᱷᱤᱰᱤᱭᱳ ᱧᱮᱞ ᱦᱚᱪᱚ ᱞᱟᱹᱜᱤᱫ ᱥᱮ ᱯᱷᱤᱞᱢ ᱧᱮᱞ ᱦᱚᱪᱚ ᱞᱟᱹᱜᱤᱫ ᱥᱮ ᱚᱱᱠᱟᱱᱟᱜ ᱵᱷᱤᱰᱤᱭᱳ ᱵᱚᱱ ᱧᱮᱞ ᱧᱟᱢᱟ ᱨᱟᱡᱽ ᱫᱟᱣᱟᱜ, ᱡᱟᱦᱟᱸ ᱫᱚ ᱡᱟᱦᱟᱱᱟᱜ ᱵᱮᱠᱟᱨ ᱵᱟᱝ ᱦᱩᱭᱩᱜ, ᱡᱟᱦᱟᱸ ᱫᱚ ᱚᱱᱟ ᱵᱷᱤᱰᱤᱭᱳ ᱧᱮᱞ ᱠᱟᱛᱮ ᱥᱮ ᱚᱱᱟ ᱯᱷᱤᱞᱢ ᱧᱮᱞ ᱠᱟᱛᱮ ᱡᱟᱦᱟᱱᱟᱜ ᱵᱟᱝ ᱡᱟᱦᱟᱱᱟᱜ ᱥᱤᱠᱷᱱᱟᱹᱛ ᱦᱚᱸᱵᱚᱱ ᱧᱟᱢ ᱮᱫᱟ᱾ ᱚᱱᱠᱟᱱᱟᱜ ᱨᱟᱡᱽ ᱫᱟᱣᱟᱜ ᱠᱳᱥᱤᱥ ᱛᱟᱦᱮᱱ ᱠᱟᱱᱟ᱾ ᱥᱟᱶᱛᱮ ᱟᱹᱰᱤ ᱢᱚᱡᱽ ᱢᱚᱡᱽ ᱱᱤᱭᱟᱹ ᱫᱷᱟᱣ ᱠᱟᱹᱢᱤ ᱟᱠᱟᱫ ᱠᱚ᱾ ᱟᱨ ᱨᱟᱡᱽ ᱫᱚ ᱵᱟᱲᱟᱭ ᱜᱮᱭᱟᱵᱚᱱ, ᱱᱚᱣᱟ ᱨᱮᱱ ᱫᱚ ᱨᱟᱡᱽ ᱫᱟ ᱠᱟᱱ ᱜᱮᱭᱟᱭ, ᱡᱚᱛᱚ ᱢᱮᱛᱟᱜ ᱢᱮ, ᱢᱮᱱᱮᱡᱽᱢᱮᱱᱴ ᱦᱚᱸ ᱨᱟᱡᱽ ᱫᱟ ᱜᱮ ᱠᱟᱱᱟᱭ᱾ ᱟᱨ ᱥᱟᱶᱛᱮ ᱵᱚᱱ ᱵᱟᱲᱟᱭ ᱤᱫᱤ ᱠᱟᱱ ᱱᱚᱣᱟ ᱨᱮ ᱦᱤᱨᱳ ᱞᱮᱠᱟᱛᱮ ᱦᱚᱸ ᱨᱟᱡᱽ ᱫᱟ ᱠᱟᱱ ᱜᱮᱭᱟ, ᱥᱟᱶᱛᱮ ᱱᱤᱭᱟᱹ ᱫᱷᱟᱣ ᱦᱤᱨᱳᱭᱤᱱ ᱠᱟᱱᱟᱭ ᱡᱟᱦᱟᱸᱭ, ᱩᱱᱤ ᱫᱚ ᱢᱟᱥᱩᱢ ᱥᱤᱝ ᱠᱟᱱᱟᱭ᱾ ᱟᱨ ᱱᱚᱣᱟ ᱯᱷᱤᱞᱢ ᱟᱹᱰᱤ ᱢᱚᱡᱽ ᱜᱮ ᱵᱮᱱᱟᱣ ᱠᱟᱱᱟ ᱟᱨ ᱟᱹᱰᱤ ᱩᱥᱟᱹᱨᱟ ᱜᱮ ᱟᱵᱚ ᱠᱚ ᱛᱟᱞᱟ ᱨᱮᱠᱚ ᱧᱮᱞ ᱦᱚᱪᱚ ᱵᱚᱱ ᱞᱟᱹᱜᱤᱫ᱾ ᱛᱚ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱟᱜᱟᱨ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱛᱚ ᱧᱟᱯᱟᱢ ᱠᱟᱱᱟ ᱵᱚᱱ ᱟᱨᱦᱚᱸ ᱫᱚᱥᱟᱨ ᱵᱷᱤᱰᱤᱭᱳ ᱨᱮ, ᱫᱚᱥᱟᱨ ᱴᱚᱯᱤᱠ ᱠᱮ ᱥᱟᱛᱷ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱡᱚᱛᱚ ᱠᱚ ᱤᱧ ᱥᱮᱫ ᱠᱷᱚᱱ ᱥᱟᱹᱜᱩᱱ ᱡᱚᱦᱟᱨ᱾